ᱦᱮᱞᱳ ᱯᱷᱨᱮᱱᱰ, ᱡᱚᱦᱟᱨ ᱜᱮ᱾ ᱛᱚ ᱯᱷᱨᱮᱱᱰ, ᱟᱹᱰᱤ ᱫᱤᱱ ᱛᱟᱭᱚᱢ ᱟᱹᱞᱤᱧ ᱯᱷᱮᱥ ᱟᱯᱮ ᱴᱷᱮᱱ ᱞᱤᱧ ᱟᱹᱜᱩ ᱥᱮᱴᱮᱨ ᱟᱠᱟᱫᱟ, ᱯᱷᱮᱥ ᱵᱷᱤᱰᱤᱭᱳ᱾ ᱛᱚ ᱯᱷᱨᱮᱱᱰ, ᱱᱚᱣᱟ ᱡᱩᱱ ᱢᱟᱥ ᱦᱚᱸ ᱟᱹᱞᱤᱧ ᱚᱱᱠᱟᱛᱮ ᱟᱹᱰᱤᱜᱟᱱ ᱢᱤᱥ ᱠᱮᱜᱼᱟ ᱞᱤᱧ ᱡᱮ ᱤᱭᱩᱴᱩᱵᱽ ᱪᱮᱛᱟᱱ ᱨᱮ ᱟᱹᱞᱤᱧ ᱵᱷᱤᱰᱤᱭᱳ, ᱢᱟᱱᱮ ᱤᱭᱩᱴᱩᱵᱽ ᱨᱮ ᱟᱹᱞᱤᱧ ᱵᱷᱤᱰᱤᱭᱳ ᱵᱟᱹᱞᱤᱧ ᱟᱯᱞᱳᱰ ᱫᱟᱲᱮᱭᱟᱫᱟ᱾ ᱛᱚ ᱡᱟᱦᱟᱸ ᱜᱮ ᱟᱹᱞᱤᱧ ᱴᱷᱮᱱ ᱢᱮᱱᱟᱜ ᱯᱮᱭᱟ ᱵᱷᱤᱭᱩᱨ ᱟᱨ ᱥᱟᱵᱥᱠᱨᱟᱭᱵᱟᱨ, ᱛᱚ ᱟᱹᱞᱤᱧ ᱯᱮ ᱤᱠᱟᱹ ᱠᱟᱹᱞᱤᱧᱟ᱾ ᱟᱹᱞᱤᱧᱟᱜ ᱯᱨᱚᱵᱞᱮᱢ ᱤᱫᱤ ᱠᱟᱛᱮ ᱜᱮ ᱟᱹᱞᱤᱧ ᱤᱭᱩᱴᱩᱵᱽ ᱨᱮ ᱵᱟᱹᱞᱤᱧ ᱟᱯᱞᱳᱰ ᱫᱟᱲᱮᱭᱟᱫᱟ ᱵᱷᱤᱰᱤᱭᱳ᱾ ᱛᱚ ᱱᱚᱣᱟ ᱡᱩᱞᱟᱭ ᱢᱟᱥ ᱯᱷᱟᱥᱴ ᱛᱮᱦᱮᱧ ᱛᱚ ᱟᱯᱮ ᱴᱷᱮᱱ ᱟᱹᱜᱩ ᱥᱮᱴᱮᱨ ᱟᱠᱟᱫ ᱞᱤᱧ ᱱᱚᱣᱟ ᱵᱷᱤᱰᱤᱭᱳ, ᱡᱟᱦᱟᱸ ᱱᱤᱛᱚᱝ ᱴᱨᱮᱱᱰ ᱨᱮ ᱢᱮᱱᱟᱜᱼᱟ ᱡᱮ ᱥᱟᱱᱛᱟᱲᱤ ᱱᱤᱭᱩᱡᱽ ᱤᱫᱤ ᱠᱟᱛᱮ᱾ ᱛᱚ ᱥᱟᱱᱛᱟᱲᱤ ᱱᱤᱭᱩᱡᱽ ᱪᱮᱱᱮᱞ ᱟᱹᱰᱤᱜᱟᱱ ᱦᱚᱲ ᱜᱮᱠᱚ ᱵᱮᱱᱟᱣ ᱟᱠᱟᱫᱼᱟ᱾ ᱛᱚ ᱚᱠᱚᱭ ᱠᱚ ᱟᱯᱮ ᱡᱩᱫᱤ ᱵᱮᱱᱟᱣ ᱥᱟᱱᱟᱭᱮᱫ ᱯᱮᱭᱟ, ᱛᱚ ᱴᱷᱤᱠ ᱜᱮᱭᱟ᱾ ᱛᱚ ᱟᱯᱮ ᱡᱟᱦᱟᱸ ᱡᱮ ᱯᱮ ᱵᱮᱱᱟᱣᱟ, ᱛᱚ ᱚᱸᱰᱮ ᱟᱯᱮ ᱴᱮᱢᱯᱞᱮᱴ ᱤᱭᱩᱡᱽ ᱦᱩᱭᱩᱜᱼᱟ᱾ ᱱᱤᱭᱩᱡᱽ ᱵᱮᱱᱟᱣ ᱞᱟᱹᱜᱤᱫ ᱠᱷᱟᱱ ᱴᱮᱢᱯᱞᱮᱴ ᱤᱭᱩᱡᱽ ᱦᱩᱭᱩᱜᱼᱟ᱾ ᱚᱱᱟ ᱴᱮᱢᱯᱞᱮᱴ ᱟᱯᱮ ᱪᱮᱫ ᱞᱮᱠᱟ ᱨᱮᱯᱮ ᱧᱟᱢ ᱫᱟᱲᱮᱭᱟᱜᱼᱟ? ᱛᱚ ᱟᱯᱮ ᱥᱟᱨᱪ ᱟᱯᱮ ᱤᱭᱩᱴᱩᱵᱽ ᱨᱮ, ᱛᱚ ᱜᱨᱤᱱ ᱥᱠᱨᱤᱱ ᱱᱤᱭᱩᱡᱽ ᱨᱤᱯᱳᱨᱴᱟᱨ, ᱚᱱᱠᱟ ᱛᱚ ᱟᱹᱰᱤᱜᱟᱱ ᱴᱮᱢᱯᱞᱮᱴ ᱯᱮ ᱧᱟᱢᱟ᱾ ᱛᱚ ᱚᱱᱟ ᱠᱷᱚᱱᱟᱜ ᱱᱚᱣᱟ ᱵᱷᱤᱱᱟᱹ ᱴᱮᱢᱯᱞᱮᱴ ᱤᱧ ᱟᱯᱮᱧ ᱞᱟᱹᱭ ᱟᱯᱮ ᱠᱟᱱᱟ᱾ ᱛᱚ ᱡᱟᱦᱟᱸ ᱜᱮ ᱱᱤᱭᱩᱡᱽ ᱨᱤᱯᱳᱨᱴᱟᱨ ᱠᱚ ᱢᱮᱱᱟᱜ ᱯᱮᱭᱟ, ᱟᱯᱮ ᱱᱚᱣᱟ ᱵᱷᱤᱰᱤᱭᱳ ᱮᱦᱚᱵ ᱠᱷᱚᱱᱟᱜ ᱢᱩᱪᱟᱹᱫ ᱧᱮᱞ ᱯᱮ ᱡᱮ ᱴᱮᱢᱯᱞᱮᱴ ᱟᱯᱮ ᱚᱠᱟ ᱨᱮᱯᱮ ᱧᱟᱢᱟ᱾ ᱞᱳᱠᱟᱞ ᱨᱤᱯᱳᱨᱴᱟᱨ ᱞᱟᱹᱜᱤᱫ ᱛᱮ ᱱᱚᱣᱟ ᱴᱮᱢᱯᱞᱮᱴ ᱤᱭᱩᱡᱽ ᱦᱩᱭᱩᱜᱼᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱟᱨ ᱟᱹᱞᱤᱧᱟᱜ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱟᱯᱮ ᱱᱚᱣᱟ ᱵᱷᱤᱰᱤᱭᱳ ᱨᱮ ᱰᱤᱴᱮᱞ ᱤᱧ ᱞᱟᱹᱭ ᱠᱷᱟᱱ ᱯᱮ ᱡᱮ ᱟᱯᱮ ᱱᱤᱭᱩᱡᱽ ᱨᱮ ᱟᱯᱮ ᱡᱟᱦᱟᱸ ᱡᱩ ᱵᱮᱱᱟᱣᱮᱫᱼᱟ ᱯᱮ, ᱨᱤᱯᱳᱨᱴ ᱯᱮ ᱵᱮᱱᱟᱣᱮᱫᱼᱟ, ᱱᱤᱭᱩᱡᱽ ᱨᱤᱯᱳᱨᱴ, ᱛᱚ ᱚᱸᱰᱮ ᱴᱮᱢᱯᱞᱮᱴ ᱟᱯᱮ ᱚᱠᱟᱨᱮ ᱧᱟᱢ ᱠᱟᱛᱮ ᱯᱮ ᱤᱭᱩᱡᱟ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱛᱚ ᱯᱷᱨᱮᱱᱰ, ᱫᱮᱞᱟ ᱵᱚᱱ ᱤᱫᱤ ᱵᱚᱱᱟ ᱟᱵᱚ ᱯᱞᱮ ᱥᱴᱳᱨ ᱨᱮ᱾ ᱟᱯᱮ ᱥᱟᱨᱪ ᱯᱮ ᱞᱳᱠᱟᱞ ᱨᱤᱯᱳᱨᱴᱟᱨ᱾ ᱛᱚ ᱧᱮᱞᱮᱫ ᱯᱮ ᱯᱞᱮ ᱥᱴᱳᱨ ᱨᱮ ᱟᱯᱮ ᱥᱟᱨᱪ ᱟᱯᱮ ᱞᱳᱠᱟᱞ ᱨᱤᱯᱳᱨᱴᱟᱨ᱾ ᱛᱚ ᱤᱱᱟᱹ ᱛᱟᱭᱚᱢ ᱟᱯᱮ ᱪᱮᱫ ᱯᱮ ᱪᱤᱠᱟᱹᱭᱟ, ᱚᱱᱟ ᱤᱱᱥᱴᱚᱞ ᱯᱮ᱾ ᱤᱱᱥᱴᱚᱞ ᱠᱮᱫ ᱛᱟᱭᱚᱢ ᱟᱯᱮ ᱚᱱᱟ ᱳᱯᱮᱱ ᱯᱮ᱾ ᱛᱚ ᱯᱷᱨᱮᱱᱰ, ᱟᱹᱞᱤᱧ ᱱᱚᱣᱟ ᱳᱯᱮᱱ ᱠᱟᱛᱮ ᱞᱤᱧ ᱧᱮᱞ ᱦᱚᱪᱚᱭᱮᱫ ᱯᱮᱭᱟ᱾ ᱡᱮ ᱱᱚᱣᱟ ᱟᱯᱮ ᱪᱮᱫ ᱞᱮᱠᱟᱨᱮ ᱴᱮᱢᱯᱞᱮᱴ ᱯᱮ ᱧᱟᱢ ᱛᱮ ᱟᱯᱮ ᱱᱤᱭᱩᱡᱽ ᱨᱤᱯᱳᱨᱴᱟᱨ ᱯᱮ ᱵᱮᱱᱟᱣᱟ, ᱡᱮ ᱯᱟᱵᱽᱞᱤᱠ ᱵᱷᱤᱰᱤᱭᱳ ᱯᱮ ᱵᱮᱱᱟᱣᱟ, ᱡᱮ ᱨᱤᱯᱳᱨᱴ ᱵᱷᱤᱰᱤᱭᱳ᱾ ᱛᱚ ᱧᱮᱞ ᱢᱮ, ᱟᱯᱞᱤᱠᱮᱥᱚᱱ ᱧᱩᱛᱩᱢ ᱦᱩᱭᱩᱜ ᱠᱟᱱᱟ ᱞᱳᱠᱟᱞ ᱨᱤᱯᱳᱨᱴᱟᱨ᱾ ᱛᱚ ᱱᱚᱣᱟ ᱪᱮᱫ ᱦᱩᱭᱩᱜᱼᱟ, ᱟᱯᱮ ᱱᱚᱰᱮ ᱯᱨᱚᱯᱷᱟᱭᱤᱞ ᱦᱚᱸᱯᱮ ᱵᱮᱱᱟᱣ ᱫᱟᱲᱮᱭᱟᱜᱼᱟ, ᱢᱳᱵᱟᱭᱤᱞ ᱛᱮᱦᱚᱸ ᱯᱮ ᱞᱚᱜᱤᱱ ᱠᱮᱭᱟ ᱟᱨ ᱡᱤᱢᱮᱞ ᱛᱮᱦᱚᱸ᱾ ᱛᱚ ᱯᱷᱤᱰ ᱞᱮᱝᱜᱩᱭᱮᱡᱽ, ᱟᱯᱮ ᱞᱮᱝᱜᱩᱭᱮᱡᱽ ᱯᱮ ᱥᱤᱞᱮᱠᱴ ᱫᱟᱲᱮᱭᱟᱜᱼᱟ, ᱮᱯ ᱞᱮᱝᱜᱩᱭᱮᱡᱽ ᱟᱯᱮ ᱚᱱᱟ ᱦᱚᱸᱯᱮ ᱵᱮᱱᱟᱣ ᱫᱟᱲᱮᱭᱟᱜᱼᱟ᱾ ᱯᱨᱤᱢᱤᱭᱟᱢ ᱯᱞᱟᱱ ᱦᱚᱸ ᱢᱮᱱᱟᱜᱼᱟ, ᱛᱚ ᱯᱩᱭᱥᱟᱹ ᱮᱢ ᱠᱟᱛᱮ ᱟᱯᱮ ᱱᱚᱰᱮ ᱴᱮᱢᱯᱞᱮᱴ ᱦᱚᱸᱯᱮ ᱧᱟᱢ ᱫᱟᱲᱮᱭᱟᱜᱼᱟ᱾ ᱪᱚᱭᱮᱥ ᱯᱨᱤᱢᱤᱭᱟᱢ ᱯᱞᱟᱱ, ᱛᱚ ᱟᱯᱮ ᱱᱚᱰᱮ ᱪᱚᱭᱮᱥ ᱟᱯᱮ᱾ ᱛᱚ ᱧᱮᱞ ᱢᱮ, ᱴᱮᱢᱯᱞᱮᱴ, ᱯᱨᱤᱢᱤᱭᱟᱢ ᱴᱮᱢᱯᱞᱮᱴ ᱫᱚ ᱟᱯᱮ ᱯᱷᱤ ᱮᱢ ᱠᱟᱛᱮ ᱦᱩᱭᱩᱜᱼᱟ᱾ ᱛᱚ ᱱᱚᱰᱮ ᱣᱟᱴᱟᱨᱢᱟᱨᱠ ᱞᱳᱜᱳ, ᱚᱱᱟ ᱦᱚᱸ ᱟᱯᱮ ᱪᱮᱧᱡᱽ ᱦᱩᱭᱩᱜᱼᱟ ᱯᱞᱟᱱᱤᱝ ᱤᱫᱤ ᱠᱟᱛᱮ᱾ ᱛᱚ ᱟᱯᱮ ᱠᱚᱱᱴᱟᱠᱴ ᱫᱟᱲᱮᱭᱟᱠᱚᱣᱟ ᱯᱮ ᱤᱝᱞᱤᱥ ᱛᱮᱠᱷᱟᱱ ᱫᱚ ᱱᱚᱰᱮ ᱛᱮᱞᱮᱜᱩ, ᱦᱤᱱᱫᱤ, ᱛᱟᱢᱤᱞ, ᱢᱟᱞᱟᱭᱟᱢ, ᱚᱫᱚᱨ ᱞᱮᱝᱜᱩᱭᱮᱡᱽ ᱛᱮᱠᱷᱟᱱ ᱫᱚ ᱞᱟᱛᱟᱨ ᱨᱮ ᱠᱚᱱᱴᱟᱠᱴ ᱱᱚᱢᱵᱚᱨ ᱠᱚ ᱮᱢ ᱟᱠᱟᱫᱼᱟ, ᱠᱚᱱᱴᱟᱠᱴ ᱫᱟᱲᱮᱭᱟᱜᱼᱟ ᱯᱮ᱾ ᱟᱨ ᱟᱯᱮ ᱡᱮ ᱯᱨᱤᱢᱤᱭᱟᱢ ᱯᱞᱟᱱ ᱤᱫᱤ ᱠᱟᱛᱮ ᱯᱮ ᱜᱟᱯᱟᱞᱢᱟᱨᱟᱣ ᱠᱮᱭᱟ᱾ ᱛᱚ ᱵᱷᱤᱰᱤᱭᱳ ᱠᱳᱣᱟᱞᱤᱴᱤ ᱚᱱᱟ ᱚᱱᱠᱟ ᱜᱮ ᱛᱟᱦᱮᱱᱟ᱾ ᱵᱷᱤᱰᱤᱭᱳ ᱠᱚᱢᱯᱨᱮᱥᱚᱱ, ᱛᱚ ᱱᱚᱰᱮ ᱪᱮᱫ ᱦᱚᱸ ᱚᱱᱠᱟ ᱟᱞᱚᱯᱮ ᱪᱷᱟᱲ ᱪᱷᱤᱰᱟ᱾ ᱛᱚ ᱡᱟᱦᱟᱸ ᱞᱮᱠᱟ ᱢᱮᱱᱟᱜᱼᱟ ᱚᱱᱠᱟ ᱜᱮ ᱛᱟᱦᱮᱱᱟ᱾ ᱛᱚ ᱮᱸᱰᱮ ᱠᱷᱚᱱ ᱛᱮ ᱟᱹᱞᱤᱧ ᱵᱟᱹᱞᱤᱧ ᱞᱚᱜᱤᱱᱮᱜᱼᱟ, ᱛᱚ ᱟᱯᱮ ᱞᱚᱜᱤᱱ ᱫᱟᱲᱮᱭᱟᱜᱼᱟ ᱯᱮ᱾ ᱛᱚ ᱧᱮᱞ ᱢᱮ ᱟᱯᱮ ᱪᱮᱫ ᱞᱮᱠᱟ ᱴᱮᱢᱯᱞᱮᱴ ᱯᱮ ᱠᱷᱚᱡᱚᱜ ᱠᱟᱱᱟ᱾ ᱛᱚ ᱱᱚᱣᱟ ᱴᱮᱢᱯᱞᱮᱴ ᱥᱮ ᱱᱤᱛᱚᱝ ᱴᱨᱮᱱᱰ ᱨᱮ ᱢᱮᱱᱟᱜᱼᱟ ᱪᱟᱭᱱᱟ is India ᱤᱫᱤ ᱠᱟᱛᱮ᱾ ᱛᱚ ᱪᱟᱭᱱᱟ ᱟᱨ ᱤᱱᱰᱤᱭᱟ ᱤᱫᱤ ᱠᱟᱛᱮ ᱱᱤᱭᱩᱡᱽ ᱡᱩᱫᱤ ᱟᱯᱮ ᱯᱮ ᱵᱮᱱᱟᱣᱮᱜᱼᱟ, ᱛᱚ ᱱᱚᱣᱟ ᱴᱮᱢᱯᱞᱮᱴ ᱤᱭᱩᱡᱽ ᱯᱮ᱾ ᱮᱸᱰᱮ ᱠᱷᱚᱱ ᱛᱮ ᱱᱤᱛᱚᱝ ᱨᱤᱥᱮᱱᱴᱞᱤ ᱵᱚᱡᱽᱨᱚᱯᱟᱛ ᱤᱫᱤ ᱠᱟᱛᱮ ᱟᱹᱰᱤᱜᱟᱱ ᱦᱚᱲ ᱜᱚᱡ ᱟᱠᱟᱱᱟ ᱠᱚ ᱱᱚᱣᱟ ᱳᱭᱮᱥᱴ ᱵᱮᱝᱜᱚᱞ ᱥᱮᱫ ᱨᱮ, ᱚᱱᱟ ᱤᱫᱤ ᱠᱟᱛᱮ ᱦᱚᱸ᱾ ᱟᱨ ᱱᱚᱰᱮ ᱠᱳᱨᱳᱱᱟ ᱤᱯᱷᱮᱠᱴ, ᱠᱳᱨᱳᱱᱟ ᱤᱯᱷᱮᱠᱴ ᱠᱟᱛᱮ ᱦᱚᱸ ᱱᱚᱰᱮ ᱴᱮᱢᱯᱞᱮᱴ ᱟᱯᱮ ᱯᱮ ᱧᱟᱢᱮᱜᱼᱟ᱾ ᱮᱸᱰᱮ ᱠᱷᱚᱱ ᱛᱮ ᱱᱚᱰᱮ ᱞᱚᱠᱰᱟᱣᱩᱱ, ᱞᱚᱠᱰᱟᱣᱩᱱ ᱤᱫᱤ ᱠᱟᱛᱮ ᱦᱚᱸ ᱱᱚᱰᱮ ᱴᱮᱢᱯᱞᱮᱴ ᱟᱯᱮ ᱯᱮ ᱧᱟᱢᱮᱜᱼᱟ᱾ ᱛᱚ ᱨᱤᱥᱮᱱᱴᱞᱤ ᱟᱴᱟᱠ ᱦᱩᱭᱩᱜ ᱠᱟᱱ ᱛᱟᱦᱮᱸᱫ, ᱞᱳᱠᱟᱥᱴ ᱟᱴᱟᱠ, ᱛᱚ ᱟᱵᱚ ᱤᱱᱰᱤᱭᱟ ᱥᱮᱫ ᱨᱮᱠᱚ ᱦᱤᱡᱩᱜ ᱠᱟᱱ ᱛᱟᱦᱮᱸᱫ ᱱᱩᱠᱩ ᱡᱟᱦᱟᱸ ᱪᱤᱞᱤ ᱠᱚ ᱢᱮᱛᱟ ᱠᱚᱣᱟ, ᱥᱚᱥᱨᱚᱡ᱾ ᱛᱚ ᱚᱱᱟ ᱤᱫᱤ ᱠᱟᱛᱮ ᱦᱚᱸ, ᱟᱨ ᱡᱟᱦᱟᱸ ᱜᱮ ᱡᱮ ᱯᱷᱳᱱ ᱨᱮᱠᱚᱨᱰᱤᱝ ᱦᱩᱭ ᱠᱟᱱᱟ, ᱚᱱᱟ ᱴᱮᱢᱯᱞᱮᱴ ᱦᱚᱸ ᱱᱚᱰᱮ ᱟᱯᱮ ᱯᱮ ᱧᱟᱢᱮᱜᱼᱟ᱾ ᱱᱚᱰᱮ ᱧᱮᱞᱚᱜᱼᱟ ᱯᱷᱳᱱ ᱨᱮᱠᱚᱨᱰᱤᱝ ᱟᱹᱰᱤ ᱵᱟᱨᱭᱟ ᱢᱮᱱᱟᱜᱼᱟ᱾ ᱛᱚ ᱡᱟᱦᱟᱸ ᱰᱮᱯᱷᱤᱱᱮᱥᱚᱱᱟᱞ ᱱᱤᱭᱩᱡᱽ ᱡᱩᱫᱤ ᱟᱯᱮ ᱯᱮ ᱵᱮᱱᱟᱜᱼᱟ, ᱱᱚᱣᱟ ᱴᱮᱢᱯᱞᱮᱴ ᱟᱯᱮ ᱤᱭᱩᱡᱽ ᱯᱮ᱾ ᱮᱸᱰᱮᱠᱷᱚᱱ ᱛᱮ ᱟᱹᱰᱤᱜᱟᱱ ᱱᱚᱝᱠᱟ ᱜᱮ ᱴᱮᱢᱯᱞᱮᱴ ᱢᱮᱱᱟᱜᱼᱟ᱾ ᱛᱚ ᱟᱯᱮ ᱚᱠᱟ ᱴᱮᱢᱯᱞᱮᱴ ᱤᱭᱩᱡᱽ ᱥᱟᱱᱟᱭᱮᱫ ᱯᱮ, ᱚᱱᱟ ᱴᱮᱢᱯᱞᱮᱴ ᱟᱯᱮ ᱯᱮ ᱤᱭᱩᱡᱽ ᱫᱟᱲᱮᱭᱟᱜᱼᱟ᱾ ᱛᱚ ᱧᱮᱞ ᱢᱮ ᱪᱮᱫ ᱞᱮᱠᱟᱱ ᱴᱮᱢᱯᱞᱮᱴ ᱟᱯᱮ ᱯᱮ ᱫᱚᱨᱠᱟᱨᱚᱜ ᱠᱟᱱᱟ᱾ ᱛᱚ ᱞᱟᱛᱟᱨ ᱫᱷᱟᱹᱵᱤᱡ ᱟᱹᱰᱤᱜᱟᱱ ᱚᱱᱠᱟ ᱜᱮ ᱴᱮᱢᱯᱞᱮᱴ ᱢᱮᱱᱟᱜᱼᱟ᱾ ᱟᱯᱮ ᱚᱠᱟ ᱴᱮᱢᱯᱞᱮᱴ ᱯᱮ ᱠᱷᱚᱡᱚᱜᱼᱟ, ᱚᱱᱟ ᱴᱮᱢᱯᱞᱮᱴ ᱜᱮ ᱟᱯᱮ ᱯᱮ ᱤᱭᱩᱡᱽ ᱫᱟᱲᱮᱭᱟᱜᱼᱟ᱾ ᱛᱚ ᱟᱯᱮ ᱡᱩᱫᱤ ᱯᱟᱨᱴᱤ ᱤᱫᱤ ᱠᱟᱛᱮ, ᱠᱚᱝᱜᱨᱮᱥ ᱯᱟᱨᱴᱤ ᱠᱷᱟᱱ ᱱᱚᱣᱟ, ᱟᱨ ᱵᱤᱡᱮᱯᱤ, ᱚᱱᱠᱟ ᱟᱯᱮ ᱴᱮᱢᱯᱞᱮᱴ ᱯᱮ ᱠᱩᱥᱤᱭᱟᱜᱼᱟ, ᱚᱱᱟ ᱴᱮᱢᱯᱞᱮᱴ ᱜᱮ ᱟᱯᱮ ᱯᱮ ᱤᱭᱩᱡᱽ ᱫᱟᱲᱮᱭᱟᱜᱼᱟ᱾ ᱛᱚ ᱯᱷᱨᱮᱱᱰ, ᱟᱹᱞᱤᱧ ᱠᱷᱟᱹᱞᱤ ᱱᱟᱥᱮᱱᱟᱜ ᱜᱮᱞᱤᱧ ᱧᱮᱞ ᱧᱚᱜ ᱦᱚᱪᱚᱭᱮᱫ ᱵᱚᱱᱟ᱾ ᱛᱚ ᱟᱯᱮ ᱪᱮᱫ ᱞᱮᱠᱟᱱ ᱱᱤᱭᱩᱡᱽ ᱵᱮᱱᱟᱣ ᱟᱯᱮ᱾ ᱛᱚ ᱧᱮᱞ ᱢᱟ ᱱᱚᱜᱼᱚ ᱱᱚᱣᱟ ᱞᱳᱠᱟᱞ ᱱᱤᱭᱩᱡᱽ ᱣᱤᱛᱷ ᱵᱷᱤᱰᱤᱭᱳ, ᱚᱱᱟᱨᱮ ᱥᱤᱞᱮᱠᱴ ᱢᱟ᱾ ᱱᱚᱣᱟ ᱯᱞᱮᱜᱼᱟ, ᱛᱚ ᱪᱮᱫ ᱦᱚᱸ ᱵᱟᱝ ᱠᱟᱱᱟ᱾ ᱪᱚᱭᱮᱥ ᱴᱮᱢᱯᱞᱮᱴ ᱣᱤᱛᱷ, ᱛᱚ ᱞᱟᱛᱟᱨ ᱨᱮ ᱧᱮᱞ ᱢᱮ, choice template with recording video duration. ᱛᱚ ᱟᱯᱮ ᱛᱤᱱᱟᱹᱜ ᱰᱩᱨᱮᱴ ᱫᱚᱨᱠᱟᱨ, ᱛᱚ 30 ᱢᱤᱱᱤᱴ, 5 ᱢᱤᱱᱤᱴ, 4 ᱢᱤᱱᱤᱴ, 3 ᱢᱤᱱᱤᱴ, 2 ᱢᱤᱱᱤᱴ, 1 ᱢᱤᱱᱤᱴ, 30 ᱥᱮᱠᱮᱱᱰ᱾ ᱛᱚ ᱱᱚᱰᱮ ᱟᱯᱮ ᱯᱮ ᱧᱟᱢᱟ ᱵᱷᱤᱰᱤᱭᱳ, ᱯᱷᱳᱴᱳ, ᱴᱟᱭᱴᱮᱞ᱾ ᱡᱩᱫᱤ ᱚᱱᱟ ᱵᱟᱯᱮ ᱠᱩᱥᱤᱭᱟᱜᱼᱟ ᱱᱚᱣᱟ, ᱛᱚ ᱵᱷᱤᱰᱤᱭᱳ, ᱯᱷᱳᱴᱳ, ᱴᱟᱭᱴᱮᱞ ᱱᱚᱝᱠᱟ 1 ᱢᱤᱱᱤᱴ ᱫᱷᱟᱹᱵᱤᱡ ᱱᱚᱣᱟ ᱢᱮᱱᱟᱜᱼᱟ᱾ ᱮᱸᱰᱮᱠᱷᱚᱱ ᱛᱮ ᱞᱟᱛᱟᱨ ᱥᱮᱫ ᱟᱨᱜᱮ ᱱᱚᱝᱠᱟ, ᱱᱚᱣᱟ ᱦᱚᱸ 1 ᱢᱤᱱᱤᱴ ᱫᱷᱟᱹᱵᱤᱡ ᱜᱮ ᱰᱩᱨᱮᱴ ᱢᱮᱱᱟᱜᱼᱟ᱾ ᱱᱚᱣᱟ ᱦᱚᱸ ᱢᱮᱱᱟᱜᱼᱟ 3 ᱥᱮᱠᱮᱱᱰ ᱨᱮᱱᱟᱝ ᱟᱹᱞᱤᱧ ᱞᱤᱧ ᱰᱟᱣᱩᱱᱞᱳᱰᱮᱜᱼᱟ, ᱡᱮ ᱱᱚᱣᱟ ᱟᱯᱮ ᱪᱮᱫ ᱞᱮᱠᱟ ᱯᱮ ᱤᱭᱩᱡᱟ ᱢᱮᱱᱛᱮ᱾ ᱛᱚ ᱦᱩᱭᱱᱟ᱾ ᱮᱸᱰᱮᱠᱷᱚᱱ ᱛᱮ ᱱᱤᱛᱚᱝ ᱟᱵᱚ ᱪᱮᱫ ᱵᱚ ᱪᱤᱠᱟᱹᱭᱟ? ᱯᱷᱳᱴᱳ ᱵᱟᱝᱠᱷᱟᱱ ᱵᱷᱤᱰᱤᱭᱳ ᱟᱵᱚ ᱥᱤᱞᱮᱠᱴ ᱟᱵᱚ᱾ ᱟᱵᱚ ᱪᱮᱫ ᱤᱫᱤ ᱠᱟᱛᱮ ᱱᱤᱭᱩᱡᱽ ᱵᱮᱱᱟᱣ ᱥᱟᱱᱟᱭᱮᱫ ᱵᱚᱱᱟ, ᱴᱷᱤᱠ ᱜᱮᱭᱟ, ᱦᱮᱡ ᱮᱱᱟ᱾ ᱛᱚ ᱟᱹᱞᱤᱧ ᱱᱚᱣᱟ ᱤᱫᱤ ᱠᱟᱛᱮ ᱱᱤᱭᱩᱡᱽ ᱞᱤᱧ ᱵᱮᱱᱟᱣᱟ᱾ ᱛᱚ ᱨᱤᱥᱮᱱᱴᱞᱤ ᱱᱤᱛᱚᱝ ᱪᱮᱫ ᱪᱮᱠᱟ ᱦᱩᱭᱩᱜ ᱠᱟᱱᱟ? ᱩᱫ ᱚᱢᱚᱱᱚᱜ ᱠᱟᱱᱟ᱾ ᱛᱚ ᱩᱫ ᱤᱫᱤ ᱠᱟᱛᱮ ᱵᱷᱤᱰᱤᱭᱳ ᱟᱹᱞᱤᱧ ᱞᱤᱧ ᱵᱮᱱᱟᱣ ᱞᱮᱫ ᱛᱟᱦᱮᱸᱫ᱾ ᱛᱚ ᱚᱱᱟ ᱵᱷᱤᱰᱤᱭᱳ ᱵᱟᱹᱞᱤᱧ ᱟᱲᱟᱜ ᱟᱠᱟᱫᱼᱟ᱾ ᱛᱚ ᱵᱩᱥᱩᱵ ᱩᱫ ᱢᱟᱹᱭ ᱛᱟᱠᱚ ᱠᱚ ᱴᱮᱸᱜᱚᱡᱮᱜᱼᱟ᱾ ᱛᱚ ᱴᱨᱤᱢ ᱨᱮ ᱠᱞᱤᱠ ᱢᱟ᱾ ᱚᱸᱰᱮ ᱟᱞᱚ ᱢᱟ᱾ ᱛᱚ ᱧᱮᱞ ᱢᱮ ᱪᱮᱫ ᱞᱮᱠᱟ ᱦᱤᱡᱩᱜ ᱠᱟᱱᱟ᱾ ᱛᱚ ᱚᱱᱠᱟ ᱦᱩᱭᱱᱟ᱾ ᱛᱚ ᱱᱤᱛᱚᱝ ᱟᱵᱚ ᱪᱮᱫ ᱞᱮᱠᱟ ᱱᱚᱣᱟ ᱵᱚ ᱪᱮᱠᱟᱭᱟ, ᱚᱱᱟ ᱤᱫᱤ ᱠᱟᱛᱮᱧ ᱞᱟᱹᱭ ᱟᱵᱚᱱᱟ᱾ ᱛᱚ ᱦᱮᱰᱞᱟᱭᱤᱱ, ᱛᱚ ᱦᱮᱰᱞᱟᱭᱤᱱ ᱟᱵᱚ ᱪᱮᱛᱟᱱ ᱨᱮ ᱢᱮᱱᱟᱜᱼᱟ, ᱦᱮᱰᱞᱟᱭᱤᱱ ᱨᱮᱵᱚ ᱠᱞᱤᱠᱮᱜᱼᱟ᱾ ᱦᱮᱰᱞᱟᱭᱤᱱ ᱨᱮ ᱡᱟᱦᱟᱸ ᱜᱮ ᱟᱵᱚ ᱚᱞ ᱠᱟᱛᱷᱟ, ᱚᱱᱟ ᱵᱚ ᱚᱞᱟ᱾ ᱟᱯᱮ ᱵᱷᱚᱭᱮᱥ ᱛᱮᱯᱮ ᱮᱢ ᱫᱟᱲᱮᱭᱟᱜᱼᱟ, ᱡᱟᱦᱟᱸ ᱟᱯᱮ ᱥᱤᱞᱮᱠᱴ ᱠᱟᱜᱼᱟ ᱯᱮ᱾ ᱛᱚ ᱧᱮᱞ ᱢᱮ, ᱦᱮᱰᱞᱟᱭᱤᱱ ᱪᱮᱛᱟᱱ ᱨᱮ ᱦᱮᱡ ᱮᱱᱟ᱾ ᱛᱚ ᱤᱱᱟᱹ ᱛᱟᱭᱚᱢ ᱴᱟᱭᱴᱮᱞ, ᱴᱟᱭᱴᱮᱞ 2, ᱴᱟᱭᱴᱮᱞ 3, ᱟᱹᱰᱤᱜᱟᱱ ᱱᱚᱰᱮ ᱢᱮᱱᱟᱜᱼᱟ᱾ ᱛᱚ ᱟᱨᱜᱮ ᱱᱚᱰᱮ ᱦᱮᱰᱞᱟᱭᱤᱱ 2 ᱢᱮᱱᱟᱜᱼᱟ, ᱥᱟᱱᱛᱟᱲ ᱵᱚᱭᱦᱟ ᱠᱚ ᱥᱟᱱᱟᱢ ᱠᱚᱜᱮ ᱡᱚᱦᱟᱨ᱾ ᱚᱸᱰᱮ ᱠᱷᱚᱱ ᱛᱮ ᱨᱟᱭᱤᱴ ᱨᱮᱵᱚ ᱠᱞᱤᱠᱟ᱾ ᱢᱟ ᱞᱳᱠᱟᱞᱤᱴᱤ ᱦᱮᱡ ᱮᱱᱟ᱾ ᱚᱸᱰᱮ ᱠᱷᱚᱱ ᱛᱮ ᱴᱟᱭᱴᱮᱞ 1 ᱚᱸᱰᱮ ᱨᱟᱭᱤᱴ ᱠᱮᱜᱼᱟ᱾ ᱚᱸᱰᱮ ᱠᱷᱚᱱ ᱛᱮ ᱟᱨᱜᱮ ᱪᱟᱹᱞᱩᱜᱼᱟ, ᱚᱥᱳᱠ ᱱᱚᱜᱚᱨ᱾ ᱟᱨᱜᱮ ᱪᱟᱹᱞᱩᱜᱼᱟ, ᱵᱟᱵᱚ ᱪᱟᱹᱞᱩ ᱦᱚᱪᱚᱭᱟ᱾ ᱛᱚ ᱦᱮᱰᱞᱟᱭᱤᱱ ᱪᱟᱵᱟᱭᱮᱱᱟ᱾ ᱛᱚ ᱵᱮᱠᱜᱨᱟᱣᱩᱱᱰ ᱢᱤᱭᱩᱡᱤᱠ 25% ᱢᱮᱱᱟᱜᱼᱟ᱾ ᱛᱚ ᱟᱵᱚ ᱵᱮᱠᱜᱨᱟᱣᱩᱱᱰ ᱢᱤᱭᱩᱡᱤᱠ ᱮᱢ ᱫᱟᱲᱮᱭᱟᱜᱼᱟ ᱵᱚ, ᱪᱮᱫ ᱦᱚᱸ ᱵᱟᱝ ᱠᱟᱱᱟ᱾ ᱛᱚ ᱱᱚᱣᱟ ᱟᱵᱚ ᱯᱞᱮ ᱠᱟᱛᱮ ᱵᱚ ᱧᱮᱞᱟ ᱪᱮᱫ ᱞᱮᱠᱟ ᱱᱚᱣᱟ ᱦᱩᱭ ᱟᱠᱟᱱᱟ᱾ ᱛᱚ ᱧᱮᱞ ᱠᱮᱜᱼᱟ ᱯᱮ 30 ᱥᱮᱠᱮᱱᱰ ᱨᱮᱱᱟᱝ ᱵᱷᱤᱰᱤᱭᱳ᱾ ᱛᱚ ᱵᱷᱤᱰᱤᱭᱳ ᱫᱚ ᱡᱤᱞᱤᱧ ᱜᱮᱭᱟ ᱥᱮᱠᱮᱱᱰ, 30 ᱥᱮᱠᱮᱱᱰ ᱨᱮᱱᱟᱜ᱾ ᱛᱚ ᱟᱨᱜᱮ ᱡᱩᱫᱤ ᱟᱯᱮ ᱮᱰᱤᱴ ᱥᱟᱱᱟ ᱯᱮᱭᱟ, ᱮᱰᱤᱴ ᱨᱮᱯᱮ ᱠᱞᱤᱠᱟ, ᱯᱳᱥᱴ ᱥᱟᱱᱟ ᱯᱮᱭᱟ, ᱯᱳᱥᱴ ᱨᱮᱯᱮ ᱠᱞᱤᱠᱟ, ᱥᱮᱵᱷ ᱥᱟᱱᱟ ᱯᱮᱭᱟ, ᱥᱮᱵᱷ ᱨᱮᱯᱮ ᱠᱞᱤᱠᱟ᱾ ᱛᱚ ᱟᱹᱞᱤᱧ ᱥᱮᱵᱷ ᱨᱮᱞᱤᱧ ᱠᱞᱤᱠᱟ, ᱱᱚᱣᱟ ᱰᱟᱭᱨᱮᱠᱴ ᱯᱨᱚᱥᱮᱥᱤᱝᱚᱜ ᱠᱟᱱᱟ ᱟᱹᱞᱤᱧᱟᱜ ᱚᱠᱟᱨᱮ ᱢᱮᱢᱳᱨᱤ ᱨᱮ ᱰᱟᱭᱨᱮᱠᱴ ᱟᱯᱞᱳᱰ ᱦᱩᱭᱩᱜᱼᱟ, ᱡᱮ ᱥᱮᱵᱷ ᱦᱩᱭᱩᱜᱼᱟ᱾ ᱛᱚ ᱡᱩᱫᱤ ᱚᱱᱟ ᱵᱟᱵᱚ ᱥᱮᱵᱷ ᱥᱟᱱᱟ ᱵᱚᱱᱟ, ᱟᱵᱚ ᱡᱩᱫᱤ ᱯᱳᱥᱴ ᱥᱟᱱᱟ ᱵᱚᱱᱟ, ᱯᱳᱥᱴ ᱰᱟᱭᱨᱮᱠᱴ ᱚᱱᱟ ᱦᱚᱸ ᱯᱳᱥᱴᱚᱜᱼᱟ ᱱᱚᱣᱟ ᱪᱮᱱᱮᱞ ᱨᱮ᱾ ᱛᱚ ᱮᱸᱰᱮᱠᱷᱟᱱ ᱛᱮ ᱟᱵᱚ ᱡᱩᱫᱤ ᱮᱰᱤᱴ ᱥᱟᱱᱟ ᱵᱚᱱᱟ, ᱚᱱᱟ ᱦᱚᱸ ᱟᱵᱚ ᱯᱨᱚᱥᱮᱥᱤᱝᱚᱜᱼᱟ ᱟᱵᱚ ᱮᱰᱤᱴ ᱞᱟᱹᱜᱤᱫ ᱛᱮ᱾ ᱢᱟᱲᱟᱝ ᱡᱟᱦᱟᱸ ᱦᱩᱭ ᱟᱠᱟᱱᱟ, ᱛᱚ ᱚᱱᱟ ᱯᱨᱚᱥᱮᱥᱤᱝ ᱦᱩᱭ ᱪᱟᱵᱟᱜᱼᱟ, ᱛᱚᱵᱮᱱᱟ ᱡᱟᱦᱟᱱᱟᱜ ᱦᱩᱭᱩᱜ ᱠᱟᱛᱷᱟ ᱦᱩᱭᱩᱜᱼᱟ᱾ ᱛᱤᱱᱟᱹᱜ ᱯᱟᱨᱥᱮᱱᱴ ᱟᱵᱚ ᱢᱤᱣᱡᱤᱠ ᱱᱚᱣᱟ ᱛᱟᱦᱮᱱ ᱫᱚᱨᱠᱟᱨ, ᱤᱱᱟᱹᱜ ᱯᱟᱨᱥᱮᱱᱴ ᱟᱵᱚ ᱢᱤᱣᱡᱤᱠ ᱵᱚ ᱤᱭᱟᱹ᱾ ᱛᱚ ᱡᱩᱫᱤ ᱟᱵᱚ ᱢᱤᱣᱡᱤᱠ ᱟᱨᱜᱮ ᱡᱩᱫᱤ ᱮᱢ ᱥᱟᱱᱟ ᱵᱚᱱᱟ, ᱛᱚ ᱱᱚᱰᱮ ᱢᱤᱣᱡᱤᱠ ᱟᱵᱚ ᱡᱟᱦᱟᱸ ᱜᱮ ᱛᱟᱦᱮᱸ ᱠᱚᱜᱼᱟ ᱯᱷᱟᱭᱤᱞ ᱨᱮ, ᱚᱱᱟ ᱢᱤᱣᱡᱤᱠ ᱟᱵᱚ ᱵᱚ ᱮᱢ ᱫᱟᱲᱮᱭᱟᱜᱼᱟ᱾ ᱛᱚ ᱯᱷᱨᱮᱱᱰ, ᱱᱚᱣᱟ ᱵᱷᱤᱰᱤᱭᱳ ᱨᱮ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱡᱮ ᱪᱮᱫ ᱯᱮ ᱵᱩᱡᱷᱟᱹᱣ ᱠᱮᱜᱼᱟ, ᱟᱯᱮ ᱠᱚᱢᱮᱱᱴ ᱵᱚᱠᱥ ᱨᱮ ᱞᱟᱹᱭ ᱟᱹᱞᱤᱧ ᱯᱮ᱾ ᱮᱸᱰᱮᱠᱷᱚᱱ ᱛᱮ ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱱᱳᱴᱤᱯᱷᱤᱠᱮᱥᱚᱱ ᱚᱱ ᱢᱮ᱾ ᱛᱚ ᱢᱟᱭ ᱯᱳᱥᱴ, ᱯᱳᱥᱴ ᱨᱮ ᱦᱩᱱᱟᱹᱝ ᱵᱚ ᱠᱞᱤᱠ ᱠᱷᱟᱱ ᱱᱚᱰᱮ ᱦᱮᱡ ᱠᱚᱜᱼᱟ᱾ ᱛᱚ ᱵᱟᱹᱞᱤᱧ ᱯᱳᱥᱴ ᱟᱠᱟᱫ, ᱥᱮᱵᱷᱮᱰ ᱠᱷᱟᱱ ᱱᱚᱰᱮ ᱥᱮᱵᱷᱮᱰ, ᱮᱸᱰᱮᱠᱷᱚᱱ ᱛᱮ ᱞᱟᱴᱮᱥᱴ ᱠᱷᱟᱱ ᱱᱚᱰᱮ ᱞᱟᱴᱮᱥᱴ᱾ ᱛᱚ ᱞᱳᱜᱳ ᱢᱮᱱᱟᱜᱼᱟ, ᱚᱱᱟ ᱤᱫᱤ ᱠᱟᱛᱮ ᱵᱟᱹᱞᱤᱧ ᱤᱭᱟᱹ ᱫᱟᱲᱮᱭᱟᱜᱼᱟ᱾ ᱠᱨᱤᱭᱮᱴ ᱠᱷᱟᱱ ᱫᱚ ᱱᱚᱰᱮ ᱟᱵᱚ ᱠᱨᱤᱭᱮᱴ ᱟᱵᱚ᱾ ᱛᱚ ᱧᱮᱞ ᱢᱮ, ᱠᱨᱤᱭᱮᱴ ᱛᱷᱚᱢᱵᱱᱮᱞ, ᱟᱵᱚ ᱱᱚᱰᱮ ᱛᱷᱚᱢᱵᱱᱮᱞ ᱦᱚᱸᱵᱚ ᱠᱨᱤᱭᱮᱴ ᱫᱟᱲᱮᱭᱟᱜᱼᱟ᱾ ᱯᱨᱤᱢᱤᱭᱟᱢ ᱵᱷᱤᱰᱤᱭᱳ ᱦᱚᱸ, take photo, text to video, create thumbnail, record video, create video᱾ ᱛᱚ ᱟᱹᱰᱤᱜᱟᱱ ᱡᱤᱱᱤᱥ ᱱᱚᱰᱮ ᱟᱵᱚ ᱵᱚ ᱧᱟᱢᱮᱜᱼᱟ᱾ ᱛᱚ ᱯᱷᱨᱮᱱᱰ, ᱟᱯᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱪᱚ ᱟᱯᱮ ᱡᱩᱫᱤ ᱨᱤᱯᱳᱨᱴᱟᱨ ᱵᱮᱱᱟᱣ ᱥᱟᱱᱟᱭᱮᱫ ᱯᱮᱭᱟ, ᱮᱱᱠᱷᱟᱱ ᱞᱳᱠᱟᱞ ᱨᱤᱯᱳᱨᱴᱟᱨ ᱟᱯᱞᱤᱠᱮᱥᱚᱱ ᱟᱯᱮ ᱤᱭᱩᱡᱽ ᱯᱮ᱾ ᱮᱸᱰᱮᱠᱷᱚᱱ ᱛᱮ ᱟᱯᱮ ᱤᱭᱩᱴᱩᱵᱽ ᱨᱮ ᱯᱟᱵᱽᱞᱤᱥ ᱯᱮ ᱚᱱᱟ ᱵᱷᱤᱰᱤᱭᱳ, ᱮᱸᱰᱮᱠᱷᱚᱱ ᱛᱮ ᱟᱯᱮ ᱯᱩᱭᱥᱟᱹ ᱟᱨᱱᱤᱝ ᱯᱮ᱾ ᱛᱚ ᱯᱷᱨᱮᱱᱰ, ᱢᱟ ᱛᱚᱵᱮ ᱡᱚᱦᱟᱨ ᱜᱮ᱾